ᱟᱨᱮ ᱩᱰᱜᱟᱹ ᱫᱟᱫᱟ, ᱚᱠᱟᱛᱮᱢ ᱪᱟᱞᱟᱜᱼᱟ? ᱟᱨᱮ ᱱᱟᱹᱭᱦᱟᱹᱨ ᱥᱮᱫ ᱤᱧ ᱪᱟᱞᱟᱜᱼᱟ ᱵᱚᱭᱦᱟ᱾ ᱚ ᱟᱪᱪᱷᱟ ᱟᱪᱪᱷᱟ, ᱱᱟᱹᱭᱦᱟᱹᱨᱮᱢ ᱪᱟᱞᱟᱜ ᱠᱟᱱᱟ, ᱴᱷᱤᱠ ᱜᱮᱭᱟ, ᱟᱹᱰᱤ ᱱᱟᱯᱟᱭ᱾ ᱦᱳᱭ ᱵᱚᱭᱦᱟ, ᱥᱟᱺᱜᱤᱧ ᱫᱤᱥᱚᱢ ᱱᱟᱹᱭᱦᱟᱹᱨᱤᱧ ᱪᱟᱞᱟᱜ ᱠᱟᱱᱟ᱾ ᱟᱨᱮ ᱱᱟᱦᱟᱜ ᱢᱟᱛᱚ ᱥᱟᱱᱟᱢ ᱠᱚᱜᱮ ᱟᱹᱛᱩ ᱨᱮᱜᱮ ᱠᱚ ᱱᱟᱹᱭᱦᱟᱹᱨᱮ, ᱥᱟᱺᱜᱤᱧ ᱫᱤᱥᱚᱢ ᱢᱟᱠᱚ ᱵᱟᱹᱜᱤᱭᱟᱜ ᱠᱟᱱ᱾ ᱟᱨᱮ ᱵᱚᱭᱦᱟ, ᱥᱟᱺᱜᱤᱧ ᱫᱤᱥᱚᱢ ᱨᱮ ᱱᱟᱹᱭᱦᱟᱹᱨ ᱨᱮᱭᱟᱜ ᱨᱟᱹᱥᱠᱟᱹ ᱫᱚ ᱥᱟᱱᱟᱢ ᱠᱷᱚᱱ ᱵᱷᱤᱱᱟᱹ ᱜᱮᱭᱟ᱾ ᱱᱚᱣᱟ ᱫᱚ ᱟᱯᱮ ᱫᱚ ᱵᱟᱝ ᱯᱮ ᱵᱟᱰᱟᱭᱟ᱾ ᱱᱚᱣᱟ ᱢᱟ ᱴᱷᱤᱠ ᱜᱮᱢ ᱢᱮᱱ ᱟᱠᱟᱫ, ᱢᱮᱱᱠᱷᱟᱱ ᱢᱤᱫᱴᱮᱱ ᱠᱟᱛᱷᱟᱧ ᱞᱟᱹᱭᱟ? ᱪᱮᱫ ᱠᱟᱛᱷᱟ? ᱢᱟ ᱞᱟᱹᱭ ᱢᱮ᱾ ᱟᱢ ᱱᱚᱰᱮ ᱟᱞᱚᱢ ᱫᱩᱲᱩᱵᱼᱟ᱾ ᱟᱨᱮ ᱵᱟᱝᱟ, ᱤᱧ ᱢᱟ ᱱᱚᱰᱮᱧ ᱫᱩᱲᱩᱵ ᱟᱠᱟᱱ ᱤᱧ ᱴᱷᱮᱡ᱾ ᱟᱪᱪᱷᱟ ᱴᱷᱤᱠ ᱜᱮᱭᱟ, ᱚᱸᱰᱮ ᱜᱮ ᱫᱩᱲᱩᱵ ᱢᱮ, ᱢᱮᱱᱠᱷᱟᱱ ᱱᱚᱰᱮ ᱫᱚ ᱟᱞᱚᱢ ᱫᱩᱲᱩᱵᱼᱟ᱾ ᱟᱨᱮ ᱞᱟᱹᱭ ᱠᱤᱫᱟᱹᱧ ᱛᱚ, ᱤᱧ ᱫᱚ ᱚᱸᱰᱮ ᱵᱟᱹᱧ ᱫᱩᱲᱩᱵᱼᱟ, ᱤᱧ ᱫᱚ ᱱᱚᱰᱮᱧ ᱫᱩᱲᱩᱵ ᱠᱟᱱᱟ᱾ ᱟᱪᱪᱷᱟ ᱴᱷᱤᱠ ᱜᱮᱭᱟ, ᱢᱮᱱᱠᱷᱟᱱ ᱱᱚᱰᱮ ᱫᱚ ᱟᱞᱚᱢ ᱫᱩᱲᱩᱵᱼᱟ᱾ ᱟᱨᱮ ᱠᱷᱤᱠᱲᱤ ᱢᱚᱪᱚᱝ, ᱦᱟᱲᱟᱢ ᱜᱩᱰᱩ, ᱤᱧ ᱢᱮᱱ ᱫᱟ ᱛᱚ, ᱤᱧ ᱫᱚ ᱚᱸᱰᱮ ᱫᱚ ᱵᱟᱹᱧ ᱫᱩᱲᱩᱵᱼᱟ, ᱤᱧ ᱱᱚᱰᱮᱧ ᱫᱩᱲᱩᱵ ᱟᱠᱟᱱᱟ᱾ ᱟᱪᱪᱷᱟ ᱴᱷᱤᱠ ᱜᱮᱭᱟ, ᱚᱸᱰᱮᱢ ᱫᱩᱲᱩᱵ ᱠᱟᱱᱟ, ᱢᱮᱱᱠᱷᱟᱱ ᱱᱚᱰᱮ ᱫᱚ ᱟᱞᱚᱢ ᱫᱩᱲᱩᱵᱼᱟ᱾ ᱟᱨᱮ ᱠᱷᱤᱠᱲᱤ ᱢᱚᱪᱚᱝ, ᱦᱟᱲᱟᱢ ᱜᱩᱰᱩ, ᱛᱷᱤᱨᱚᱜ ᱢᱮ, ᱤᱧ ᱱᱚᱰᱮ ᱜᱤᱧ ᱫᱩᱲᱩᱵ ᱞᱮᱱ ᱜᱮ᱾ ᱟᱨᱮ ᱩᱰᱜᱟᱹ ᱫᱟ, ᱪᱮᱫᱟᱜ ᱮᱢ ᱫᱩᱲᱩᱵ ᱮᱱᱟ ᱱᱚᱰᱮ? ᱟᱵᱮ ᱪᱮᱫ ᱞᱟᱹᱜᱤᱫ ᱮᱢ ᱠᱟᱹᱣᱢᱟᱹᱣᱮᱫ ᱛᱟᱦᱮᱱᱟ, ᱱᱚᱰᱮ ᱟᱞᱚᱢ ᱫᱩᱲᱩᱵᱼᱟ, ᱱᱚᱰᱮ ᱟᱞᱚᱢ ᱫᱩᱲᱩᱵᱼᱟ? ᱟᱨᱮ ᱤᱧ ᱱᱚᱣᱟ ᱞᱟᱹᱜᱤᱫ ᱤᱧ ᱠᱟᱹᱣᱢᱟᱹᱣᱮᱫ ᱛᱟᱦᱮᱱᱟ, ᱱᱚᱰᱮ ᱢᱤᱫ ᱵᱟᱞᱮ ᱜᱤᱫᱽᱨᱟᱹ ᱪᱷᱮ ᱟᱨᱮ ᱯᱩᱛᱩ ᱞᱮᱫᱟ᱾ ᱦᱟᱲᱟᱢ ᱜᱩᱰᱩ, ᱱᱚᱣᱟ ᱫᱚ ᱤᱧ ᱞᱟᱦᱟᱛᱮ ᱪᱮᱫᱟᱜ ᱵᱟᱢ ᱞᱟᱹᱭ ᱟᱹᱫᱤᱧᱟ? ᱟᱨᱮ ᱤᱧ ᱢᱟᱛᱚ ᱚᱱᱟᱜᱤᱧ ᱢᱮᱛᱟᱢ ᱠᱟᱱ ᱛᱟᱦᱮᱱ, ᱟᱢ ᱢᱟᱛᱚ ᱵᱟᱢ ᱵᱩᱡᱽ ᱞᱮ ᱟᱨ ᱥᱚᱡᱷᱮ ᱱᱚᱰᱮᱢ ᱫᱩᱲᱩᱵ ᱮᱱᱟ᱾ ᱟᱵᱮ, ᱱᱤᱛᱚᱜ ᱡᱩᱫᱤ ᱤᱧ ᱴᱷᱮᱱ ᱯᱤᱥᱛᱚᱞ ᱛᱟᱦᱮᱸ ᱠᱚᱜᱼᱟ, ᱱᱤᱛ ᱜᱮᱞᱟᱝ ᱜᱩᱞᱤ ᱜᱚᱡ ᱠᱮᱢᱟ᱾ ᱟᱨᱮ ᱱᱚᱣᱟ ᱠᱚᱫᱚ ᱥᱟᱱᱟᱢᱟᱜ ᱴᱷᱤᱠ ᱜᱮᱭᱟ, ᱱᱤᱛᱚᱜ ᱟᱢ ᱞᱟᱹᱭ ᱢᱮ ᱛᱟᱭᱱᱚᱢ ᱥᱮᱫ ᱚᱠᱟ ᱞᱮᱠᱟ ᱵᱩᱡᱷᱟᱹᱜ ᱠᱟᱱᱟ? ᱡᱩᱫᱤ ᱪᱷᱮᱫ ᱞᱟᱴᱷᱮᱣ ᱠᱟᱱᱟ, ᱛᱚᱵᱮ ᱠᱤ ᱟᱢᱮᱢ ᱥᱟᱯᱷᱟᱭᱟ? ᱤᱧ ᱫᱚ ᱪᱮᱫᱟᱜ ᱤᱧ ᱥᱟᱯᱷᱟᱭᱟ? ᱟᱢᱟᱜ ᱞᱩᱜᱽᱲᱤ ᱞᱟᱯᱚ, ᱟᱢ ᱵᱟᱝᱠᱷᱟᱱ ᱚᱠᱚᱭ ᱥᱟᱯᱷᱟᱭᱟ? ᱥᱟᱯᱷᱟᱭ ᱛᱟᱢ᱾ ᱱᱚᱣᱟ ᱫᱚ ᱥᱟᱱᱟᱢᱟᱜ ᱟᱢ ᱠᱷᱟᱹᱛᱤᱨ ᱛᱮ ᱡᱚᱛᱚ ᱦᱩᱭ ᱟᱠᱟᱱᱟ᱾ ᱟᱨᱮ, ᱤᱧ ᱢᱟ ᱱᱚᱰᱮ ᱫᱩᱲᱩᱵ ᱞᱟᱹᱜᱤᱫ ᱤᱧ ᱵᱟᱨᱚᱱ ᱞᱮᱫ ᱢᱮ᱾ ᱛᱷᱤᱨᱚᱜ ᱢᱮ, ᱥᱟᱞᱟ ᱦᱟᱲᱟᱢ ᱜᱩᱰᱩ, ᱟᱨ ᱵᱟᱝᱠᱷᱟᱱ ᱫᱟᱞ ᱫᱟᱞ ᱛᱮ ᱥᱩᱠᱨᱤ ᱞᱟᱝ ᱵᱮᱱᱟᱣ ᱢᱮᱭᱟ᱾ ᱱᱚᱣᱟ ᱫᱚ ᱥᱟᱱᱟᱢᱟᱜ ᱟᱢᱟᱜ ᱢᱤᱥᱴᱮᱠ ᱠᱟᱱᱟ᱾ ᱵᱚᱭᱦᱟ, ᱡᱚᱦᱟᱨ ᱜᱮ᱾ ᱡᱚᱦᱟᱨ ᱜᱮ᱾ ᱟᱨᱮ ᱵᱚᱭᱦᱟ, ᱟᱢ ᱢᱟ ᱛᱚ ᱛᱩᱭᱩ ᱠᱷᱩᱴᱟᱹ ᱥᱮ ᱚᱠᱟ ᱨᱮᱪᱚ ᱠᱟᱹᱢᱤ ᱡᱚᱠᱷᱚᱱ ᱧᱮᱞ ᱞᱮᱫ ᱢᱮ᱾ ᱟᱪᱪᱷᱟ, ᱟᱢ ᱢᱤᱫᱴᱮᱱ ᱠᱟᱛᱷᱟᱧ ᱢᱮᱛᱟᱢᱟ᱾ ᱢᱮᱱ ᱢᱮ ᱵᱚᱭᱦᱟ᱾ ᱟᱨᱮ, ᱚᱱᱠᱟᱱ ᱟᱝᱨᱚᱵ ᱯᱮᱱ ᱦᱚᱨᱚᱜ ᱠᱟᱛᱮ ᱮᱴᱟᱜ ᱦᱚᱲ ᱦᱚᱸᱛᱚ ᱠᱚ ᱦᱩᱭᱩᱜᱼᱟ᱾ ᱟᱨᱮ, ᱟᱢ ᱵᱟᱢ ᱵᱟᱲᱟᱭᱟ ᱚᱠᱟ ᱠᱷᱟᱱᱫᱟᱱ ᱨᱮᱱ ᱦᱚᱲ ᱠᱟᱹᱱᱟᱹᱧ ᱤᱧ? ᱟᱨᱮ, ᱚᱠᱟ ᱠᱷᱟᱱᱫᱟᱱ ᱨᱮᱱ ᱦᱚᱲ ᱠᱟᱱᱟᱢ ᱟᱢ? ᱟᱨᱮ, ᱤᱧ ᱫᱚ ᱩᱱᱠᱩ ᱢᱚᱱᱛᱨᱤ ᱠᱚᱣᱟᱜ ᱠᱷᱟᱱᱫᱟᱱ ᱨᱤᱧ ᱠᱟᱹᱢᱤ ᱛᱟᱦᱮᱱᱟ᱾ ᱟᱢᱮᱢ ᱵᱟᱲᱟᱭᱟ, ᱤᱧ ᱩᱱᱠᱩ ᱢᱚᱱᱛᱨᱤ ᱠᱚᱣᱟᱜ ᱞᱩᱜᱽᱲᱤᱡ ᱞᱟᱯᱚᱜ ᱠᱷᱚᱡ ᱮᱛᱚᱦᱚᱵ ᱠᱟᱛᱮ ᱚᱲᱟᱜ ᱨᱮᱭᱟᱜ ᱥᱟᱱᱟᱢᱟᱜ ᱡᱤᱱᱤᱥ ᱤᱧ ᱥᱟᱯᱷᱟᱭ ᱛᱟᱠᱚ ᱛᱟᱦᱮᱱᱟ᱾ ᱟᱨᱮ, ᱟᱢ ᱢᱟᱛᱚ ᱩᱱᱠᱩ ᱴᱷᱮᱱ ᱠᱟᱹᱢᱤ ᱛᱟᱦᱮᱱᱟ, ᱟᱢ ᱫᱚ ᱢᱚᱱᱛᱨᱤ ᱫᱚ ᱵᱟᱝ ᱠᱟᱱᱟᱢ ᱛᱚ? ᱟᱨᱮ, ᱤᱧ ᱢᱚᱱᱛᱨᱤ ᱠᱷᱚᱡ ᱪᱮᱫ ᱛᱮᱦᱚᱸ ᱵᱟᱹᱧ ᱠᱚᱢᱟ᱾ ᱤᱧᱟᱹᱜ ᱚᱲᱟᱜ ᱨᱮ ᱤᱧᱟᱹᱜ ᱠᱟᱛᱷᱟ ᱵᱟᱝᱠᱷᱟᱱ ᱢᱤᱫᱴᱟᱝ ᱫᱷᱤᱨᱤ ᱦᱚᱸ ᱵᱟᱝ ᱞᱟᱲᱟᱜᱼᱟ᱾ ᱚᱲᱟᱜ ᱨᱮᱦᱚᱸ ᱛᱚᱵᱮ ᱟᱢ ᱜᱮ ᱥᱟᱱᱟᱢᱟᱜ ᱮᱢ ᱥᱟᱯᱷᱟᱭ ᱛᱟᱦᱮᱱᱟ? ᱟᱨᱮ ᱵᱟᱝᱟ, ᱤᱧ ᱢᱮᱱ ᱦᱚᱪᱚᱭᱮᱫᱼᱟ ᱡᱮ ᱱᱚᱣᱟ ᱠᱚ ᱥᱟᱱᱟᱢ ᱠᱟᱹᱢᱤ ᱜᱮ ᱤᱧ ᱵᱟᱹᱦᱩᱭ ᱠᱟᱹᱢᱤᱭ ᱛᱟᱦᱮᱱᱟ᱾ ᱟᱨ ᱤᱧ ᱵᱟᱹᱦᱩ ᱡᱩᱫᱤᱧ ᱢᱮᱛᱟᱭᱟ ᱢᱟᱹᱞᱤᱥ ᱠᱤᱧ ᱢᱮ, ᱛᱚ ᱢᱟᱹᱞᱤᱥ ᱦᱚᱸᱭ ᱢᱟᱹᱞᱤᱥ ᱠᱤᱧᱟ᱾ ᱟᱪᱪᱷᱟ, ᱟᱢ ᱵᱟᱹᱦᱩ ᱫᱚ ᱚᱠᱟᱨᱮ ᱢᱮᱱᱟᱭ ᱠᱟᱫᱮᱭᱟ? ᱩᱱᱤ ᱫᱚ ᱚᱱᱟ ᱛᱟᱭᱚᱢ ᱠᱷᱩᱯᱲᱤ ᱨᱮ ᱫᱮᱡ ᱟᱠᱟᱱᱟ, ᱤᱧᱮ ᱵᱚᱛᱚᱨᱤᱧᱟᱹ᱾ ᱚᱠᱚᱭ ᱠᱟᱱᱟᱢ ᱵᱮ? ᱟᱨᱮ ᱟᱢ ᱱᱚᱰᱮ ᱪᱮᱫᱟᱜ ᱮᱢ ᱦᱮᱡ ᱮᱱᱟ? ᱟᱪᱪᱷᱟ, ᱱᱩᱭ ᱜᱮ ᱦᱩᱭᱩᱜ ᱠᱟᱱᱟ ᱦᱤᱞᱤ ᱫᱟᱹᱭ ᱫᱚ᱾ ᱦᱳᱭ ᱦᱳᱭ, ᱱᱩᱭ ᱜᱮ ᱠᱟᱱᱟᱭ ᱵᱚᱭᱦᱟ᱾ ᱟᱨᱮ, ᱪᱮᱫᱟᱜ ᱮᱢ ᱵᱚᱛᱚᱨᱚᱜ ᱠᱟᱱᱟ? ᱟᱢ ᱜᱮᱛᱚ ᱥᱟᱱᱟᱢᱟᱜ ᱮ ᱠᱟᱹᱢᱤ ᱦᱚᱪᱚ ᱢᱮ ᱛᱟᱦᱮᱱᱟ᱾ ᱟᱵᱮ, ᱛᱷᱤᱨᱚᱜ ᱢᱮᱥᱮ᱾ ᱟᱨᱮ, ᱤᱧ ᱫᱚ ᱪᱮᱫ ᱞᱟᱹᱜᱤᱫ ᱤᱧ ᱛᱷᱤᱨᱚᱜᱼᱟ? ᱞᱟᱹᱭ ᱢᱮ, ᱪᱮᱫ ᱞᱟᱹᱜᱤᱫ ᱤᱧ ᱛᱷᱤᱨᱚᱜ? ᱟᱭᱳ ᱜᱚ, ᱵᱟᱵᱟ ᱜᱚ, ᱰᱷᱤᱞ ᱪᱟᱯᱮᱱ ᱛᱤᱧᱟᱹ ᱰᱟᱸᱰᱟ ᱠᱚ᱾